ᱵᱤᱱ ᱵᱟᱵᱮᱨ ᱛᱮᱢ ᱛᱚᱞ ᱠᱤᱫᱤᱧᱟ, ᱢᱟᱭᱟ ᱡᱷᱟᱹᱞᱤ ᱛᱮᱢ ᱡᱷᱟᱹᱞᱤ ᱠᱤᱫᱤᱧᱟ, ᱵᱤᱱ ᱵᱟᱵᱮᱨ ᱛᱮᱢ ᱛᱚᱞ ᱠᱤᱫᱤᱧᱟ, ᱢᱟᱭᱟ ᱡᱷᱟᱹᱞᱤ ᱛᱮᱢ ᱡᱷᱟᱹᱞᱤ ᱠᱤᱫᱤᱧᱟ᱾ ᱤᱧ ᱫᱚ, ᱤᱧ ᱫᱚ ᱞᱩᱢᱟᱹᱢ ᱞᱮᱠᱟ ᱫᱚ, ᱤᱧ ᱫᱚ ᱞᱩᱢᱟᱹᱢ ᱞᱮᱠᱟ ᱫᱚ᱾ ᱫᱚᱢᱮ ᱨᱟᱥᱛᱟ ᱠᱷᱟᱨᱟᱯ ᱜᱮᱭᱟ᱾ ᱦᱤᱡᱩᱜ ᱠᱟᱱᱟ ᱦᱟᱸᱜ ᱱᱚᱣᱟ ᱮᱞᱵᱟᱢ ᱫᱚ ᱟᱹᱰᱤ ᱞᱚᱜᱚᱱ᱾ ᱧᱮᱞ ᱛᱟᱵᱚᱱ ᱯᱮ ᱟᱨ ᱨᱮᱱᱟᱜ ᱠᱮᱪᱟᱜ ᱠᱮᱪᱟᱜ ᱮᱞᱵᱟᱢ ᱦᱤᱡᱩᱜ ᱠᱟᱱᱟ᱾ ᱟᱨ ᱢᱤᱫᱴᱟᱝ ᱵᱷᱤᱰᱤᱭᱳ ᱟᱛᱮᱫ ᱟᱯᱮ ᱠᱚ ᱛᱟᱞᱟᱨᱤᱧ ᱦᱮᱡ ᱥᱮᱴᱮᱨ ᱮᱱᱟ᱾ ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚᱧ ᱦᱮᱡ ᱟᱠᱟᱱᱟ ᱵᱚᱠᱥᱤ᱾ ᱱᱚᱰᱮ ᱡᱟᱦᱟᱸ ᱴᱤᱵᱷᱤ ᱫᱤᱥᱚᱢ ᱯᱮ ᱧᱮᱞᱮᱭᱟ, ᱩᱱᱤ ᱴᱤᱵᱷᱤ ᱫᱤᱥᱚᱢ ᱨᱮᱱ ᱦᱮᱨᱮᱞ ᱦᱮᱢᱵᱨᱚᱢᱟᱜ ᱚᱲᱟᱜ᱾ ᱟᱨ ᱦᱚᱸᱜᱼᱚᱭ ᱧᱮᱞ ᱛᱟᱭ ᱯᱮ ᱚᱲᱟᱜ᱾ ᱦᱚᱸᱜᱼᱚᱭ ᱱᱚᱝᱠᱟ ᱡᱟᱦᱟᱸ ᱫᱚ ᱨᱤᱥᱚᱨᱴ ᱞᱮᱠᱟ ᱱᱚᱰᱮ ᱵᱮᱱᱟᱣ ᱠᱟᱫᱟᱭ᱾ ᱦᱚᱸᱜᱼᱚᱭ ᱫᱟᱨᱮ ᱯᱟᱞᱟ ᱛᱮ ᱮᱥᱮᱫ ᱠᱟᱫᱟᱭ, ᱴᱮᱵᱤᱞ ᱛᱟᱭ, ᱚᱱᱛᱮ ᱤᱥᱤᱱ ᱚᱲᱟᱜ ᱛᱟᱭ, ᱫᱟᱨᱮ ᱠᱚᱭ ᱨᱚᱦᱚᱭ ᱠᱟᱫᱟ᱾ ᱦᱚᱸᱜᱼᱚᱭ ᱱᱚᱝᱠᱟᱭ ᱜᱷᱮᱨᱟ ᱠᱟᱫᱟ᱾ ᱟᱨᱚ ᱛᱟᱭᱚᱢ ᱥᱮᱫ ᱢᱮᱱᱟᱜ ᱜᱮᱛᱟᱭᱟ, ᱧᱮᱞ ᱛᱟᱭᱟᱵᱚᱱ ᱚᱲᱟᱜ᱾ ᱦᱚᱸᱜᱼᱚᱭ ᱢᱤᱫᱴᱟᱝ ᱨᱩᱢ ᱛᱟᱭ, ᱦᱚᱸᱜᱼᱚᱭ ᱢᱤᱫᱴᱟᱝ ᱨᱩᱢ ᱛᱟᱭ᱾ ᱱᱚᱸᱰᱮ ᱫᱚ ᱟᱞᱮ ᱞᱮ ᱛᱟᱦᱮᱸ ᱠᱟᱱᱟ ᱯᱟᱴᱟᱵᱤᱸᱫᱟᱹ ᱧᱮᱞ ᱧᱮᱞ ᱛᱮ᱾ ᱵᱟᱹᱧ ᱩᱫᱩᱜ ᱞᱮᱫ ᱛᱮ᱾ ᱟᱨ ᱩᱱᱤ ᱟᱢ ᱫᱚ ᱚᱠᱟᱨᱮ? ᱦᱳᱭ, ᱧᱮᱞᱮ ᱛᱟᱵᱚᱱ ᱯᱮ ᱴᱤᱵᱷᱤ ᱫᱤᱥᱚᱢ ᱨᱮ᱾ ᱡᱚᱦᱟᱨ ᱥᱟᱱᱟᱢ ᱠᱚ, ᱥᱟᱹᱜᱩᱱ ᱟᱛᱟᱝ ᱫᱟᱨᱟᱢ ᱛᱮᱦᱮᱧ ᱯᱟᱴᱟᱵᱤᱸᱫᱟᱹ ᱨᱮᱱᱟᱜ ᱪᱟᱞᱟᱜ ᱦᱚᱨ ᱨᱮ᱾ ᱦᱳᱭ, ᱟᱫᱚ ᱟᱭᱟᱜ ᱚᱲᱟᱜ ᱨᱮᱜᱮ ᱵᱟᱥᱟ ᱞᱮᱱᱟᱞᱮ᱾ ᱟᱫᱚ ᱦᱚᱸᱜᱼᱚᱭ ᱥᱮᱛᱟᱜ ᱠᱟᱱᱟ, ᱟᱫᱚ ᱯᱟᱴᱟᱵᱤᱸᱫᱟᱹ ᱨᱮ ᱨᱮᱰᱤ ᱠᱟᱱᱟᱭ᱾ ᱟᱫᱚ ᱞᱟᱹᱭ ᱛᱟᱢ ᱚᱠᱟ ᱠᱚᱨᱮᱢ ᱪᱮᱫ ᱦᱚᱸᱜᱼᱚᱭ ᱨᱤᱥᱚᱨᱴ ᱞᱮᱠᱟᱢ ᱡᱟᱦᱟᱸᱢ ᱚᱲᱟᱜ ᱟᱠᱟᱫ ᱫᱚ? ᱧᱮᱧᱮᱞᱤᱭᱟᱹ ᱠᱚ, ᱱᱚᱣᱟ ᱫᱚ ᱢᱤᱫᱴᱟᱝ ᱠᱚᱴᱮᱡᱽ ᱠᱟᱱᱟ᱾ ᱟᱨ ᱱᱚᱣᱟ ᱫᱚ ᱠᱩᱢᱵᱟᱹ ᱠᱚᱴᱮᱡᱽ ᱡᱟᱦᱟᱸ ᱠᱚ ᱢᱮᱛᱟᱜᱼᱟ᱾ ᱱᱚᱣᱟ ᱫᱚ ᱵᱟᱸᱠᱩᱲᱟ ᱡᱮᱞᱟ ᱨᱮᱱᱟᱜ ᱢᱩᱪᱟᱹᱫ ᱨᱮ ᱢᱮᱱᱟᱜᱼᱟ, ᱡᱟᱦᱟᱸ ᱫᱚ ᱵᱚᱠᱥᱤ ᱢᱮᱱᱛᱮ ᱠᱚ ᱢᱮᱛᱟᱜᱼᱟ, ᱚᱸᱰᱮ ᱠᱟᱱᱟ᱾ ᱟᱹᱰᱤ ᱦᱟᱞᱮ ᱜᱮ᱾ ᱟᱨ ᱱᱩᱠᱩ ᱡᱟᱦᱟᱸᱭ ᱱᱤᱭᱚᱛᱤ ᱚᱯᱷᱤᱥᱤᱭᱟᱞ ᱟᱨ ᱥᱟᱶᱛᱮ ᱢᱮᱱᱟᱭᱟ ᱥᱤᱛᱟᱹᱨᱟᱱᱤ ᱚᱯᱷᱤᱥᱤᱭᱟᱞ, ᱱᱩᱠᱩ ᱠᱚ ᱢᱮᱱᱟᱜ ᱠᱚᱣᱟ᱾ ᱟᱫᱚ ᱱᱩᱠᱩ ᱡᱳᱨ ᱢᱩᱥᱴᱟᱹ ᱠᱟᱛᱮ ᱟᱯᱮ ᱥᱟᱢᱟᱝ ᱨᱮᱠᱚ ᱟᱹᱜᱩᱧ ᱠᱟᱱ ᱜᱮᱭᱟ᱾ ᱟᱨ ᱤᱧᱟᱹᱜ ᱡᱟᱦᱟᱸ ᱦᱟᱣ ᱞᱮᱠᱟ ᱯᱚᱴᱚᱢ ᱠᱚ ᱢᱮᱱᱟᱜ ᱛᱤᱧᱟᱹ, ᱥᱟᱱᱟᱢᱟᱜ ᱠᱚ ᱞᱟᱲᱟ ᱦᱚᱪᱚᱧ ᱠᱟᱱ ᱜᱮᱭᱟ᱾ ᱪᱟᱞᱟᱜ ᱠᱟᱱᱟᱞᱮ ᱯᱟᱴᱟᱵᱤᱸᱫᱟᱹ ᱧᱮᱞ᱾ ᱟᱫᱚ ᱫᱮᱞᱟ ᱟᱯᱮ ᱠᱚᱦᱚᱸ᱾ ᱟᱨ ᱡᱟᱣ ᱥᱮᱨᱢᱟ ᱞᱮᱠᱟᱜᱮ ᱱᱮᱥ ᱦᱚᱸ ᱯᱟᱴᱟᱵᱤᱸᱫᱟᱹ ᱨᱮ ᱟᱹᱪᱩᱨᱚᱜᱼᱟ ᱞᱮ, ᱟᱞᱮ ᱮᱠᱫᱚᱢ ᱠᱮᱢᱨᱟ ᱠᱚ ᱟᱛᱮᱫ᱾ ᱵᱟᱲᱟᱭ ᱜᱮᱭᱟ ᱯᱮ, ᱟᱞᱮ ᱢᱤᱫᱴᱟᱝ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱦᱚᱸ ᱢᱮᱱᱟᱜᱼᱟ, ᱠᱟᱹᱴᱤᱡ ᱥᱩᱨᱩᱜ ᱢᱮ᱾ ᱚᱱᱟ ᱨᱮᱱᱟᱜ ᱤᱭᱟᱹᱛᱮ᱾ ᱟᱨ ᱥᱚᱸᱜᱮ ᱨᱮ ᱢᱮᱱᱟᱭᱟ ᱤᱧ ᱵᱟᱵᱟ ᱨᱮᱱ ᱠᱤᱢᱤᱱ ᱛᱮᱫ, ᱧᱮᱞ ᱧᱟᱢᱮ ᱠᱟᱱᱟ ᱵᱚᱱ᱾ ᱢᱮᱱᱠᱷᱟᱱ ᱛᱮᱦᱮᱧ ᱫᱚ ᱵᱟᱨ ᱦᱚᱲ ᱪᱟᱝᱲᱟᱭᱮᱱ ᱛᱟᱹᱞᱤᱧᱟ ᱰᱟᱦᱟᱨ ᱫᱚ᱾ ᱪᱟᱞᱟᱜ ᱟᱭ ᱞᱮᱸᱜᱟ ᱯᱟᱦᱴᱟ ᱥᱮᱫ, ᱤᱧ ᱫᱚ ᱡᱚᱡᱚᱢ ᱯᱟᱦᱴᱟ ᱥᱮᱫ᱾ ᱪᱟᱝᱲᱟ ᱨᱮᱱᱟᱜ ᱛᱮᱛᱮᱫ ᱫᱚ ᱢᱮᱱᱟᱜᱼᱟ, ᱥᱤᱛᱩᱝ ᱠᱟᱱᱟ, ᱥᱚᱸᱜᱮ ᱨᱮᱠᱚ ᱛᱟᱦᱮᱱ ᱠᱷᱟᱱ ᱟᱯᱱᱟᱨᱟᱜ ᱡᱟᱦᱟᱸ ᱨᱚᱲ ᱞᱟᱸᱫᱟ ᱠᱷᱟᱜ ᱠᱷᱟᱜ, ᱟᱪᱪᱷᱟ, ᱢᱤᱫᱴᱟᱝ ᱠᱟᱛᱷᱟᱧ ᱠᱩᱞᱤ ᱢᱮ, ᱦᱚᱸᱜᱼᱚᱭ ᱡᱮ ᱯᱟᱴᱟᱵᱤᱸᱫᱟᱹ ᱦᱩᱭᱩᱜ ᱠᱟᱱᱟ, ᱱᱚᱣᱟ ᱫᱚ ᱛᱤᱱᱟᱹᱜ ᱩᱢᱮᱨ ᱠᱷᱚᱱᱟᱜ ᱟᱢᱮᱢ ᱧᱮᱞ ᱟᱹᱜᱩᱭᱮᱫᱟ? ᱯᱟᱴᱟᱵᱤᱸᱫᱟᱹ ᱫᱚ ᱡᱮᱦᱮᱛᱩ ᱟᱞᱮᱭᱟᱜ ᱟᱛᱳ ᱥᱩᱨ ᱨᱮᱱᱟᱜ ᱠᱟᱱᱟ, ᱩᱢᱮᱨ ᱫᱚ ᱵᱟᱹᱧ ᱫᱤᱥᱟᱹᱭᱟ, ᱛᱚᱵᱮ ᱠᱞᱟᱥ ᱞᱮᱠᱟᱛᱤᱧ ᱧᱮᱞᱟ, 6, 7 ᱥᱮᱫ ᱠᱷᱚᱱ ᱴᱟᱢᱟᱠ ᱥᱟᱰᱮ ᱠᱟᱱ ᱛᱟᱦᱮᱸᱫ ᱩᱱᱫᱚ᱾ ᱟᱨ ᱟᱵᱚᱨᱮᱱ ᱡᱟᱦᱟᱸᱭ ᱨᱩᱥᱤᱠᱟ ᱠᱚ, ᱱᱟᱪᱚᱱᱤᱭᱟᱹ ᱠᱚ, ᱱᱩᱠᱩ ᱫᱚ ᱮᱠᱫᱚᱢ ᱵᱟᱵᱞᱟ ᱡᱟᱹᱱᱩᱢ ᱟᱴᱮᱫ ᱠᱟᱛᱮᱫ ᱨᱚᱠ ᱨᱚᱠᱚ ᱡᱟᱹᱱᱩᱢ ᱠᱚ ᱥᱟᱲᱜᱚᱢᱮᱫ ᱛᱟᱦᱮᱸᱫ, ᱥᱟᱶᱛᱮ ᱴᱟᱢᱟᱠ ᱟᱛᱮ ᱠᱚ ᱜᱩᱰᱨᱟᱹᱜ ᱠᱟᱱ ᱛᱟᱦᱮᱸᱫ᱾ ᱟᱨ ᱟᱞᱮ ᱚᱱᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱜᱮ ᱟᱵᱚ ᱥᱟᱶᱛᱟ ᱥᱚᱢᱟᱡᱽ ᱨᱮᱱ ᱛᱤᱨᱞᱟᱹ ᱠᱚ ᱢᱮᱱᱟᱜ ᱠᱚᱣᱟ, ᱧᱩᱛᱩᱢ ᱫᱚ ᱵᱟᱹᱧ ᱪᱷᱟᱹᱴᱭᱟᱹᱨ ᱛᱟᱠᱚᱣᱟ, ᱚᱠᱟ ᱞᱮᱠᱟᱱ ᱠᱚ ᱠᱟᱱᱟ ᱠᱚ, ᱢᱮᱱᱠᱷᱟᱱ ᱡᱟᱦᱟᱸᱭ ᱠᱚ ᱮᱱᱮᱡ ᱠᱟᱱ ᱛᱟᱦᱮᱸᱫ, ᱴᱷᱤᱞᱤ ᱫᱤᱯᱤᱞ ᱠᱟᱛᱮᱫ, ᱦᱮᱪᱮᱠ ᱞᱟᱭᱤᱴ ᱫᱤᱯᱤᱞ, ᱦᱮᱪᱮᱠ ᱞᱟᱭᱤᱴ ᱫᱚ ᱱᱮᱛᱟᱨ ᱪᱟᱵᱟᱭᱮᱱᱟ, ᱠᱤᱱᱛᱩ ᱦᱮᱪᱮᱠ ᱞᱟᱭᱤᱴ ᱦᱚᱸᱠᱚ ᱫᱤᱯᱤᱞᱮᱫ ᱛᱟᱦᱮᱸᱫ᱾ ᱟᱹᱰᱤ ᱮᱴᱟᱜ ᱜᱮ ᱩᱨᱢᱟᱹᱞ ᱦᱤᱞᱟᱹᱣ ᱟᱛᱮᱫ, ᱟᱨ ᱥᱟᱺᱜᱤᱧ ᱫᱤᱥᱚᱢ ᱨᱮᱱ ᱨᱩᱥᱤᱠᱟ ᱠᱚ ᱦᱮᱡ ᱠᱟᱛᱮᱫ ᱦᱟᱨᱢᱳᱱᱤᱭᱟᱢ ᱜᱚᱜ ᱠᱟᱛᱮ ᱥᱮᱨᱮᱧᱮᱫ ᱛᱟᱦᱮᱸᱫ ᱠᱚ, "ᱫᱤᱥᱚᱢ ᱫᱤᱥᱚᱢ ᱤᱧ ᱫᱟᱬᱟ ᱠᱮᱫᱟ, ᱜᱚᱴᱟ ᱫᱤᱥᱚᱢ ᱤᱧ ᱫᱟᱬᱟ ᱠᱮᱫᱟ᱾" ᱟᱫᱚ ᱦᱚᱸᱜᱼᱚᱭ ᱟᱢ ᱡᱮᱢ ᱪᱟᱞᱟᱜᱼᱟ ᱯᱟᱴᱟᱵᱤᱸᱫᱟᱹ, ᱚᱸᱰᱮ ᱪᱮᱫ ᱞᱮᱠᱟᱢ ᱵᱩᱡᱷᱟᱹᱣᱟ? ᱢᱟᱱᱮ ᱯᱨᱚᱛᱤ ᱵᱚᱪᱷᱚᱨ ᱜᱮᱛᱚᱢ ᱪᱟᱞᱟᱜᱼᱟ? ᱯᱟᱴᱟᱵᱤᱸᱫᱟᱹ ᱫᱚᱧ ᱞᱟᱹᱭ ᱞᱮᱠᱷᱟᱱ ᱪᱮᱫ ᱞᱮᱠᱟᱧ ᱵᱩᱡᱷᱟᱹᱣᱟ, ᱚᱱᱟ ᱫᱚ ᱟᱯᱱᱟᱨ ᱟᱯᱱᱟᱨ, ᱢᱮᱱᱠᱷᱟᱱ ᱢᱟᱱᱥᱤᱠ ᱟᱠᱟᱫᱟᱹᱧ, ᱵᱚᱫᱟ ᱞᱮᱠᱟᱧ ᱵᱩᱡᱷᱟᱹᱣᱟ ᱡᱮ ᱚᱸᱰᱮ ᱫᱚ ᱪᱟᱞᱟᱣ ᱜᱮ ᱦᱩᱭᱩᱜ ᱛᱤᱧᱟ᱾ ᱚ, ᱟᱪᱪᱷᱟ᱾ ᱟᱹᱰᱤ ᱱᱟᱯᱟᱭ᱾ ᱟᱹᱰᱤ ᱱᱟᱯᱟᱭ᱾ ᱟᱫᱚ ᱯᱟᱛᱟ ᱠᱟᱱᱟ ᱛᱚ, ᱠᱟᱹᱴᱤᱡ ᱢᱟ ᱚᱬᱦᱮ ᱜᱚᱫᱚᱜ ᱢᱮ᱾ ᱟᱪᱪᱷᱟ, ᱚᱱᱟ ᱫᱚ ᱴᱷᱤᱠ ᱜᱮ᱾ ᱯᱟᱹᱦᱤᱞᱟᱜ ᱯᱟᱴᱟᱵᱤᱸᱫᱟᱹ ᱚᱠᱟ ᱞᱮᱠᱟ ᱦᱩᱭᱩᱜ ᱠᱟᱱᱟ ᱡᱟᱠ ᱡᱚᱢᱚᱠ, ᱟᱨ ᱱᱮᱛᱟᱨᱟᱜ ᱪᱮᱫ ᱛᱚᱯᱷᱟᱛ ᱮᱢ ᱧᱮᱞ ᱮᱫᱟ? ᱯᱟᱹᱦᱤᱞᱟᱜ ᱯᱟᱴᱟᱵᱤᱸᱫᱟᱹ ᱤᱧ ᱡᱟᱦᱟᱸᱧ ᱧᱮᱞ ᱞᱟᱜᱼᱟ, ᱫᱤᱥᱚᱢ ᱫᱤᱥᱚᱢ ᱨᱮᱱ ᱡᱟᱦᱟᱸᱭ ᱦᱚᱲ ᱠᱚ ᱦᱤᱡᱩᱜ ᱠᱟᱱ ᱛᱟᱦᱮᱸᱫ, ᱟᱫᱷᱟ ᱫᱩᱨᱟᱹ ᱨᱮ ᱪᱟᱞᱟᱣ ᱠᱟᱛᱮ ᱠᱩᱲᱤ ᱠᱚᱫᱚ ᱥᱟᱹᱲᱤ ᱠᱚ ᱵᱚᱫᱚᱞᱮᱫ ᱛᱟᱦᱮᱸᱫ᱾ ᱟᱨ ᱠᱚᱲᱟ ᱠᱚᱦᱚᱸ ᱠᱚ ᱧᱮᱞᱚᱜ ᱠᱟᱱ ᱛᱟᱦᱮᱸᱫ, ᱥᱩᱴ ᱵᱩᱴ ᱩᱱᱫᱚ ᱟᱹᱰᱤ ᱠᱚᱢ ᱧᱚᱜ ᱛᱟᱦᱮᱸ ᱠᱟᱱᱟ᱾ ᱩᱱᱠᱩ ᱦᱚᱸᱠᱚ ᱱᱚᱝᱠᱟ ᱠᱚ ᱯᱚᱴᱞᱟ ᱤᱫᱤᱭᱮᱫ ᱛᱟᱦᱮᱸᱫ᱾ ᱟᱫᱚ ᱚᱸᱰᱮ ᱥᱟᱢᱟᱝ ᱠᱟᱛᱮᱫ, ᱦᱮᱸᱫᱮ ᱪᱚᱥᱢᱟ ᱦᱚᱨᱚᱜ ᱠᱟᱛᱮᱫ, ᱠᱩᱲᱤ ᱠᱚ ᱢᱤᱫᱴᱟᱝ ᱚᱸᱰᱮ ᱩᱱᱠᱩ ᱥᱟᱢᱟᱝ ᱨᱮ ᱨᱟᱹᱥᱠᱟᱹ ᱵᱷᱩᱸᱡᱟᱹᱣ ᱨᱮᱱᱟᱜ ᱠᱚ ᱢᱮᱱ ᱞᱟᱜᱼᱟ᱾ ᱱᱚᱝᱠᱟ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱪᱤᱠᱟᱹᱭᱮᱱᱟ, ᱱᱩᱱᱟᱹᱜ ᱵᱚᱱ ᱠᱤᱥᱟᱹᱬ ᱠᱟᱱᱟ, ᱟᱨ ᱵᱟᱵᱚᱱ ᱠᱤᱥᱟᱹᱬ ᱠᱟᱱ ᱨᱮᱦᱚᱸ ᱟᱵᱚᱱᱟᱜ ᱴᱟᱠᱟ ᱯᱩᱭᱥᱟᱹ ᱯᱟᱞᱮ ᱦᱩᱭ ᱠᱟᱱᱟ᱾ ᱟᱫᱚ ᱚᱱᱟᱛᱮ ᱥᱮᱬᱟ ᱥᱮᱬᱟ ᱵᱷᱚᱭᱛᱟᱞ ᱵᱷᱚᱭᱛᱟᱞ ᱵᱟᱥ ᱛᱮ, ᱮᱥᱤ ᱠᱳᱪ, ᱛᱟᱨᱯᱚᱨᱮ ᱯᱟᱨᱥᱚᱱᱟᱞ ᱜᱟᱹᱰᱤ ᱠᱚᱦᱚᱸ ᱢᱮᱱᱟᱜᱼᱟ, ᱵᱟᱭᱤᱠ ᱠᱚᱢᱟ ᱢᱮᱱᱟᱜ ᱛᱟᱵᱚᱱᱟ, ᱱᱚᱝᱠᱟ ᱪᱟᱞᱟᱜ ᱠᱟᱱᱟ᱾ ᱪᱮᱫ ᱞᱮᱠᱟ ᱦᱩᱭᱩᱜ ᱠᱟᱱᱟ? ᱯᱟᱹᱦᱤᱞ ᱪᱮᱫ ᱞᱮᱠᱟ ᱦᱩᱭᱩᱜ ᱛᱟᱦᱮᱸ? ᱯᱟᱹᱦᱤᱞᱟᱜ ᱮᱱᱮᱡ ᱥᱮᱨᱮᱧ ᱫᱚ ᱠᱟᱹᱡ ᱡᱩᱫᱟᱹ ᱛᱟᱦᱮᱸ ᱠᱟᱱᱟ᱾ ᱡᱩᱫᱟᱹ ᱫᱚ ᱱᱚᱝᱠᱟ ᱛᱟᱦᱮᱸ ᱠᱟᱱᱟ ᱡᱮ ᱚᱱᱟ ᱫᱚ ᱥᱟᱹᱨᱤ ᱥᱟᱹᱨᱤ ᱜᱮ ᱟᱵᱚᱱᱟᱜ ᱥᱟᱶᱛᱟ ᱥᱚᱢᱟᱡᱽ ᱨᱮ ᱟᱛᱳ ᱴᱚᱞᱟ ᱨᱮ ᱪᱮᱫ ᱨᱩᱥᱤᱠᱟ ᱠᱚ ᱛᱟᱦᱮᱸ ᱠᱟᱱᱟ, ᱩᱱᱠᱩ ᱠᱚᱣᱟᱜ ᱢᱤᱫᱴᱟᱝ ᱚᱸᱰᱮ ᱠᱟᱨᱫᱷᱟᱹᱱᱤ ᱩᱫᱩᱜ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱱᱚᱝᱠᱟᱭᱮᱱᱟ, ᱟᱹᱰᱤ ᱛᱮᱫ ᱜᱮ ᱚᱞᱚᱜ ᱯᱟᱲᱦᱟᱣ ᱥᱮᱬᱟ ᱠᱷᱟᱹᱛᱤᱨ ᱜᱮ ᱯᱟᱞᱮ ᱚᱨᱦᱟᱣ ᱮᱱᱟ ᱟᱵᱚᱨᱮᱱ ᱵᱟᱹᱵᱩ ᱢᱟᱹᱭ ᱠᱚ ᱛᱟᱞᱟᱨᱮ ᱟᱵᱚᱱᱟᱜ ᱡᱟᱦᱟᱸ ᱠᱟᱞᱪᱟᱨ ᱨᱮᱱᱟᱜ ᱮᱱᱮᱡ ᱥᱮᱨᱮᱧ ᱠᱚ, ᱢᱮᱱ ᱞᱮᱠᱷᱟᱱᱤᱧ ᱩᱱ ᱚᱠᱛᱚ ᱫᱚ ᱠᱟᱨᱟᱢ ᱫᱚᱱ, ᱱᱤᱛ ᱚᱠᱛᱚ ᱫᱚ ᱵᱷᱩᱣᱟᱹᱝ ᱮᱱᱮᱡ, ᱥᱮ ᱵᱷᱩᱣᱟᱹᱝ ᱦᱚᱸᱠᱚ ᱥᱟᱸᱜᱷᱟᱨ ᱠᱚ ᱢᱮᱱᱟ, ᱥᱮ ᱫᱟᱸᱥᱟᱭ ᱥᱟᱸᱜᱷᱟᱨ ᱠᱚ ᱢᱮᱱᱟ, ᱥᱟᱶᱛᱮ ᱛᱟᱦᱮᱸ ᱠᱟᱱᱟ ᱰᱷᱟᱠ ᱴᱟᱢᱟᱠ ᱨᱮᱜᱽᱲᱟ ᱠᱚ ᱟᱛᱮᱫ ᱩᱱ ᱚᱠᱛᱚ ᱨᱮᱱᱟᱜ ᱡᱟᱦᱟᱸ ᱠᱟᱱᱟ, ᱟᱨ ᱚᱱᱟ ᱥᱟᱶᱛᱮ ᱛᱟᱦᱮᱸ ᱠᱟᱱᱟ ᱥᱟᱲᱯᱟ ᱮᱱᱮᱡ᱾ ᱢᱮᱱᱠᱷᱟᱱ ᱱᱤᱛᱚᱜ ᱫᱚ ᱥᱟᱲᱯᱟ ᱮᱱᱮᱡ ᱦᱚᱸ ᱟᱹᱥᱤᱫ ᱮᱱᱟ᱾ ᱦᱮᱸ᱾ ᱯᱚᱨᱚᱵᱽ ᱥᱮᱨᱮᱧ ᱨᱮ ᱡᱟᱦᱟᱸᱭ ᱡᱩᱨᱤ ᱛᱮ ᱠᱩᱲᱤ ᱛᱤᱸᱜᱩ ᱠᱟᱛᱮ ᱠᱤᱱ ᱥᱮᱨᱮᱧᱮᱫ ᱛᱟᱦᱮᱸᱫ, ᱟᱨ ᱰᱷᱮᱨ ᱧᱚᱜ ᱠᱚᱲᱟ ᱠᱚ ᱜᱟᱹᱫ ᱠᱟᱛᱮ ᱚᱱᱮ ᱜᱟᱢᱪᱷᱟ ᱮᱣᱮᱨ ᱟᱛᱮ ᱠᱚ ᱞᱟᱹᱭᱮᱫ ᱛᱟᱦᱮᱸᱫ ᱡᱮ, "ᱫᱮᱞᱟ ᱡᱩᱨᱤ, ᱫᱮᱞᱟ ᱡᱩᱨᱤ, ᱤᱧ ᱢᱟᱧ ᱢᱟᱲᱟᱝ ᱠᱟᱱ, ᱟᱢ ᱫᱚ ᱛᱤᱢᱤᱱ ᱥᱟᱺᱜᱤᱧ ᱨᱮ᱾" ᱟᱭᱢᱟ ᱥᱟᱨᱦᱟᱣ, ᱟᱹᱰᱤ ᱱᱟᱯᱟᱭ᱾ ᱟᱹᱵᱤᱱ ᱠᱚᱦᱚᱸ ᱥᱟᱨᱦᱟᱣ᱾ ᱱᱚᱰᱮ ᱥᱤᱛᱟᱹᱨᱟᱱᱤ ᱚᱯᱷᱤᱥᱤᱭᱟᱞ ᱢᱮᱱᱟᱭᱟ, ᱟᱨ ᱥᱟᱶᱛᱮ ᱱᱤᱭᱚᱛᱤ ᱦᱤᱞᱤ, ᱦᱤᱞᱤ ᱦᱚᱸ ᱠᱟᱱᱟᱭ᱾ ᱟᱨ ᱱᱩᱭᱟᱜ ᱪᱮᱱᱮᱞ ᱮᱠᱫᱚᱢ ᱟᱹᱰᱤ ᱡᱚᱵᱚᱨᱫᱚᱥᱛ ᱪᱟᱞᱟᱜ ᱠᱟᱱᱟ, ᱵᱟᱲᱟᱭ ᱜᱮᱭᱟ ᱯᱮ᱾ ᱟᱵᱚ ᱥᱟᱶᱛᱟ ᱥᱚᱢᱟᱡᱽ ᱨᱮᱱ ᱢᱟᱱᱮ ᱚᱞᱚᱜ ᱯᱟᱲᱦᱟᱣ ᱠᱚᱨᱮ ᱠᱷᱚᱱ ᱩᱠᱤᱞ, ᱰᱟᱠᱛᱟᱨ, ᱵᱮᱨᱤᱥᱴᱟᱨ ᱥᱟᱱᱟᱢ ᱠᱚ ᱥᱟᱸᱜᱷᱟᱨᱮᱫ ᱠᱚᱣᱟ᱾ ᱟᱨ ᱱᱤᱭᱚᱛᱤ ᱦᱤᱞᱤᱭᱟᱜ ᱚᱯᱷᱤᱥᱤᱭᱟᱞ ᱪᱮᱱᱮᱞ ᱫᱚ ᱟᱥᱚᱠ ᱠᱟᱭᱛᱮ ᱠᱚᱲᱟ ᱠᱚ ᱮᱠᱫᱚᱢ ᱫᱟᱵᱟᱣ ᱟᱛᱮᱫ ᱢᱟᱱᱮ ᱵᱮᱞ ᱴᱤᱯᱟᱹᱣ ᱯᱮ ᱟᱨ ᱥᱟᱵᱥᱠᱨᱟᱭᱤᱵ ᱛᱟᱭ ᱯᱮ᱾ ᱥᱟᱶᱛᱮ ᱥᱤᱛᱟᱹ ᱦᱤᱞᱤ ᱦᱚᱸ᱾ ᱟᱨ ᱩᱱᱤ ᱫᱚ ᱡᱮᱦᱮᱛᱩ ᱱᱩᱠᱩ ᱫᱚ ᱥᱟᱸᱛᱨᱟᱜᱟᱹᱪᱷᱤ ᱨᱮᱱ ᱤᱧ ᱦᱤᱞᱤ ᱛᱮᱠᱚ ᱠᱟᱱᱟ ᱠᱚ, ᱟᱹᱰᱤ ᱜᱟᱹᱫᱟᱹᱞ ᱢᱮᱱᱟᱜ ᱠᱚᱣᱟ᱾ ᱟᱨ ᱛᱮᱦᱮᱧ ᱤᱧᱟᱹᱜ ᱱᱚᱣᱟ ᱠᱩᱢᱵᱟᱹ ᱚᱲᱟᱜ ᱨᱮᱠᱚ ᱦᱮᱡ ᱮᱱᱟ ᱟᱨ ᱡᱟᱸᱜᱟ ᱫᱷᱩᱲᱤ ᱠᱚ ᱠᱚᱴᱟ ᱦᱚᱴᱚ ᱠᱟᱫᱟ᱾ ᱢᱟᱱᱮ ᱟᱸᱜᱷᱟᱲ ᱵᱚᱸᱜᱟ ᱦᱳᱲᱳ ᱤᱨ ᱠᱟᱛᱮᱧ ᱠᱚᱴᱟ ᱠᱮᱫ ᱞᱮᱠᱟ ᱤᱭᱟᱹᱨᱮ, ᱪᱷᱟᱴᱠᱟ ᱨᱮ ᱯᱮᱨᱮᱡ ᱮᱱᱟ ᱤᱧᱟᱹᱜ᱾ ᱢᱮᱱᱠᱷᱟᱱ ᱚᱱᱟ ᱫᱚ ᱞᱟᱸᱫᱟ ᱞᱟᱹᱜᱤᱫ ᱜᱮ, ᱞᱟᱸᱫᱟ ᱥᱩᱢᱩᱝ ᱦᱚᱪᱚ ᱞᱟᱹᱜᱤᱫ ᱜᱮ ᱟᱵᱚᱨᱮᱱ ᱥᱚᱢᱟᱡᱽ ᱨᱮᱱ ᱥᱟᱶᱛᱟ ᱨᱮᱱ ᱦᱚᱲ ᱠᱚ ᱚᱱᱟ ᱠᱷᱟᱹᱛᱤᱨ ᱛᱮ ᱛᱟᱠᱮᱨ ᱦᱤᱡᱩᱜ ᱠᱟᱱᱟ, ᱡᱟᱦᱟᱸ ᱛᱟᱠᱮᱨ ᱫᱚ ᱟᱢᱟᱜ ᱤᱧᱟᱹᱜ ᱢᱚᱱᱮ ᱨᱮ ᱡᱤᱣᱤ ᱨᱮ ᱛᱟᱨᱠᱚ ᱛᱟᱣᱟᱜᱚᱜᱼᱟ, ᱥᱟᱱᱟᱢᱟᱜ ᱛᱟᱨᱠᱚ ᱛᱟᱣᱟᱜᱚᱜᱼᱟ᱾ ᱢᱮᱱᱠᱷᱟᱱ ᱛᱟᱹᱨᱩᱵᱟᱜ ᱢᱚᱱᱮ ᱠᱷᱚᱱ ᱵᱤᱨ ᱫᱚ ᱛᱤᱥ ᱦᱚᱸ ᱵᱟᱢ ᱚᱪᱚᱜ ᱫᱟᱲᱮᱭᱟᱜᱼᱟ᱾ ᱚᱱᱠᱟᱜᱮ ᱥᱟᱱᱛᱟᱲ ᱡᱟᱦᱟᱸᱭ ᱠᱚ ᱡᱟᱱᱟᱢ ᱟᱠᱟᱱᱟ, ᱱᱩᱠᱩᱣᱟᱜ ᱡᱟᱦᱟᱸ ᱡᱟᱱᱟᱢ ᱠᱟᱱᱟ, ᱱᱚᱣᱟ ᱫᱚ ᱦᱟᱺᱰᱤ ᱟᱨ ᱯᱟᱹᱣᱨᱟᱹ ᱵᱟᱱᱟᱨ ᱠᱤᱱ ᱢᱮᱫ ᱠᱟᱛᱮ, ᱢᱮᱱᱫᱚ ᱦᱟᱺᱰᱤ ᱟᱛᱮ ᱜᱮ ᱯᱩᱭᱞᱩ ᱟᱵᱚᱱᱟᱜ ᱯᱤᱞᱪᱩ ᱦᱟᱲᱟᱢ ᱟᱨ ᱯᱤᱞᱪᱩ ᱵᱩᱰᱷᱤ ᱠᱤᱱ ᱮᱛᱚᱦᱚᱵ ᱞᱮᱫᱟ᱾ ᱟᱫᱚ ᱚᱱᱟᱛᱮ ᱢᱟᱭᱟᱢ ᱨᱮ ᱢᱮᱥᱟ ᱢᱮᱱᱟᱜᱼᱟ᱾ ᱢᱮᱥᱟ ᱢᱮᱱᱟᱜᱼᱟ, ᱥᱮ ᱜᱚᱡ ᱜᱩᱨ ᱞᱮᱱᱠᱷᱟᱱ ᱦᱚᱸ ᱟᱵᱚ ᱫᱚ ᱢᱟᱱᱮ ᱠᱟᱹᱴᱤᱡ ᱚᱱᱟ ᱫᱚ ᱡᱮᱢᱚᱱ ᱚᱱᱟ ᱫᱚ ᱠᱚᱱᱴᱨᱳᱵᱷᱟᱨᱥᱤᱭᱟᱞ ᱠᱟᱱᱟ, ᱜᱚᱡ ᱜᱩᱨ ᱞᱮᱱᱠᱷᱟᱱ ᱪᱚᱰᱚᱨ ᱜᱮ ᱦᱩᱭᱩᱜᱼᱟ ᱥᱮ ᱵᱟᱝ ᱦᱩᱭᱩᱜᱼᱟ᱾ ᱢᱮᱱᱠᱷᱟᱱ ᱡᱟᱦᱟᱸ ᱴᱷᱮᱱᱟᱜ ᱠᱩᱠᱞᱤᱢ ᱫᱚᱦᱚ ᱠᱮᱜᱼᱟ, ᱚᱱᱟ ᱨᱮᱱᱟᱜ ᱛᱮᱞᱟ ᱫᱚ ᱱᱚᱝᱠᱟ ᱜᱮ ᱦᱩᱭᱩᱜᱼᱟ, ᱮᱱᱟᱝ ᱨᱤᱧ ᱞᱟᱹᱭ ᱛᱚᱨᱟ ᱠᱮᱫ ᱞᱮᱠᱟ, ᱡᱮ ᱵᱤᱨ ᱠᱷᱚᱱᱟᱜ ᱛᱟᱹᱨᱩᱵ ᱫᱚ ᱚᱪᱚᱜ ᱟᱹᱜᱩ ᱜᱟᱱᱚᱜᱼᱟ, ᱢᱮᱱᱠᱷᱟᱱ ᱛᱟᱹᱨᱩᱵᱟᱜ ᱢᱚᱱᱮ ᱠᱷᱚᱱ ᱵᱤᱨ ᱫᱚ ᱛᱤᱥ ᱦᱚᱸ ᱵᱟᱝ ᱚᱪᱚᱜᱚᱜᱼᱟ᱾ ᱚᱱᱟ ᱠᱷᱟᱹᱛᱤᱨ ᱛᱮ ᱥᱟᱱᱛᱟᱲ ᱦᱟᱺᱰᱤ ᱠᱷᱚᱱᱮᱢ ᱚᱪᱚᱜ ᱫᱟᱲᱮᱭᱟᱭᱟ, ᱢᱮᱱᱠᱷᱟᱱ ᱥᱟᱱᱛᱟᱲᱟᱜ ᱢᱚᱱᱮ ᱵᱷᱤᱛᱨᱤ ᱠᱷᱚᱱ ᱦᱟᱺᱰᱤ ᱫᱚ ᱵᱟᱝᱮᱢ ᱚᱪᱚᱜ ᱫᱟᱲᱮᱭᱟᱭᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱨ ᱱᱩᱭ ᱫᱚ ᱦᱮᱨᱮᱞ ᱦᱮᱢᱵᱨᱚᱢ ᱯᱮ ᱧᱮᱞᱮ ᱠᱟᱱᱟ ᱴᱤᱵᱷᱤ ᱫᱤᱥᱚᱢ, ᱟᱨ ᱢᱤᱫᱴᱟᱝ ᱱᱟᱣᱟ ᱠᱟᱨᱴᱩᱱ ᱪᱮᱱᱮᱞ ᱮ ᱡᱷᱤᱡ ᱟᱠᱟᱫᱟ, ᱧᱮᱞ ᱛᱟᱭ ᱯᱮ ᱥᱟᱱᱟᱢ ᱦᱚᱲ᱾ ᱤᱧ ᱦᱚᱸ ᱤᱧᱟᱹᱜ ᱱᱤᱭᱟᱹᱛᱤ ᱦᱟᱸᱥᱫᱟ ᱚᱯᱷᱤᱥᱤᱭᱟᱞ ᱠᱷᱚᱱᱤᱧ ᱨᱤᱠᱩᱭᱮᱥᱴ ᱯᱮᱭᱟ, ᱟᱯᱮ ᱦᱚᱸ ᱧᱮᱞ ᱛᱟᱭ ᱯᱮ ᱱᱩᱭᱟᱜ ᱪᱮᱱᱮᱞ, ᱟᱹᱰᱤ ᱵᱮᱥ ᱮ ᱠᱚᱨᱟᱣ ᱮᱫᱟ᱾ ᱢᱟᱱᱮ ᱡᱟᱦᱟᱸ ᱨᱮ ᱜᱚᱡ ᱜᱚᱯᱚᱡ ᱦᱩᱭᱩᱜ ᱠᱟᱱᱟ, ᱡᱟᱦᱟᱸ ᱨᱮ ᱡᱟᱦᱟᱸᱭ ᱫᱚ ᱚᱠᱚᱭ ᱦᱚᱸ ᱵᱟᱠᱚ ᱛᱩᱢᱟᱹᱞ ᱟᱹᱜᱩ ᱫᱟᱲᱮᱭᱟᱜ ᱠᱟᱱᱟ, ᱚᱱᱠᱟᱱᱟᱜ ᱮ ᱛᱩᱢᱟᱹᱞ ᱟᱹᱜᱩ ᱟᱵᱚᱱ ᱠᱟᱱᱟ᱾ ᱪᱚᱞᱚ ᱛᱟᱦᱚᱞᱮ ᱧᱮᱞ ᱛᱟᱭ ᱯᱮ, ᱟᱨ ᱤᱧᱟᱹᱜ ᱦᱚᱸ ᱧᱮᱞ ᱛᱤᱧ ᱯᱮ᱾ ᱟᱨ ᱛᱟᱦᱚᱞᱮ ᱪᱚᱞᱚ ᱯᱟᱴᱟᱵᱤᱸᱫᱟᱹ ᱞᱮ ᱩᱰᱩᱠᱚᱜ ᱠᱟᱱᱟ᱾ ᱫᱮᱞᱟ, ᱟᱫᱚ ᱵᱚᱞᱮ ᱧᱟᱯᱟᱢ ᱟᱵᱚᱱ ᱯᱟᱴᱟᱵᱤᱸᱫᱟᱹ᱾ ᱧᱟᱯᱟᱢ ᱟᱵᱚᱱ ᱟᱨ ᱯᱟᱴᱟᱵᱤᱸᱫᱟᱹ᱾ ᱱᱟᱜ ᱠᱷᱟᱱ ᱱᱩᱭ ᱡᱟᱦᱟᱸᱭ ᱵᱚᱱ ᱞᱟᱹᱭ ᱠᱟᱱᱟ ᱦᱮᱨᱮᱞ᱾ ᱟᱨ ᱛᱩᱲᱤ ᱠᱚᱢ ᱧᱮᱞ ᱩᱛᱟᱹᱨᱚᱜᱼᱟ ᱥᱮ ᱵᱟᱝ? ᱱᱩᱠᱤᱱ ᱫᱚ ᱡᱟᱦᱟᱸᱭ ᱦᱮᱨᱮᱞ ᱦᱮᱢᱵᱨᱚᱢ ᱵᱚᱠᱚᱛ ᱛᱮᱫ ᱠᱟᱱᱟᱭ, ᱟᱢᱟᱜ ᱧᱩᱛᱩᱢ ᱪᱮᱫ? ᱵᱤᱥᱥᱚᱱᱟᱛᱷ ᱦᱮᱢᱵᱨᱚᱢ᱾ ᱵᱤᱥᱥᱚᱱᱟᱛᱷ ᱦᱮᱢᱵᱨᱚᱢ, ᱟᱨ ᱱᱩᱭ ᱫᱚ ᱟᱡ ᱚᱲᱟᱜ ᱮᱨᱟ᱾ ᱟᱢᱟᱜ ᱢᱟᱹᱭ ᱧᱩᱛᱩᱢ ᱛᱟᱢ ᱪᱮᱫ? ᱵᱷᱟᱨᱚᱛᱤ ᱦᱮᱢᱵᱨᱚᱢ᱾ ᱵᱷᱟᱨᱚᱛᱤ ᱦᱮᱢᱵᱨᱚᱢ᱾ ᱟᱨ ᱱᱟᱜᱼᱟᱭ ᱪᱮᱫ ᱠᱤᱱ ᱥᱟᱵ ᱟᱠᱟᱫᱟ? ᱠᱟᱹᱢᱤ ᱠᱟᱱᱟ ᱠᱤᱱ ᱫᱚᱢᱮ᱾ ᱫᱚᱢᱮ ᱠᱟᱱᱟ ᱠᱤᱱ᱾ ᱦᱮᱸ᱾ ᱱᱩᱠᱤᱱ ᱫᱚ ᱠᱟᱹᱢᱤᱭᱟᱱ ᱦᱚᱲ ᱠᱟᱱᱟ ᱠᱤᱱ᱾ ᱟᱫᱚ ᱱᱤᱱᱟᱹᱜ ᱜᱮᱠᱤᱱ ᱜᱟᱞᱢᱟᱨᱟᱣᱟ᱾ ᱟᱪᱪᱷᱟ᱾ ᱦᱮᱸ᱾ ᱡᱟᱭᱦᱳᱠ, ᱯᱟᱴᱟᱵᱤᱸᱫᱟᱹ ᱨᱮᱫᱚ ᱦᱟᱸᱜ ᱦᱚᱭᱛᱚ ᱱᱚᱝᱠᱟ ᱨᱩᱯ ᱛᱮᱫᱚ ᱵᱟᱹᱠᱤᱱ ᱧᱮᱞᱚᱜ ᱨᱮᱦᱚᱸ, ᱚᱸᱰᱮ ᱫᱚ ᱦᱟᱸᱜ ᱠᱷᱟᱱ ᱟᱨᱚ ᱦᱚᱭᱛᱚ ᱵᱟᱝᱵᱚᱱ ᱴᱷᱟᱹᱣᱠᱟᱹ ᱫᱟᱲᱮ ᱠᱟᱱᱟ, ᱦᱟᱹᱛᱩᱲᱤ ᱠᱚᱫᱚ ᱵᱟᱹᱠᱤᱱ ᱤᱫᱤ ᱛᱚᱨᱟᱭᱟ᱾ ᱦᱮᱸ᱾ ᱛᱚ ᱩᱱ ᱫᱚ ᱯᱟᱴᱟᱵᱤᱸᱫᱟᱹ ᱧᱮᱧᱮᱞ ᱦᱚᱲ ᱞᱮᱠᱟ ᱛᱮᱜᱮ ᱠᱤᱱ ᱥᱮᱴᱮᱨᱚᱜᱼᱟ ᱦᱟᱸᱜ ᱠᱷᱟᱱ᱾ ᱴᱷᱤᱠ ᱜᱮᱭᱟ, ᱥᱟᱨᱦᱟᱣ᱾ ᱟᱭᱢᱟ ᱥᱟᱨᱦᱟᱣ᱾ ᱱᱚᱜᱼᱚᱭ ᱞᱮ ᱪᱟᱞᱟᱜ ᱠᱟᱱᱟ ᱦᱚᱨ ᱨᱮ ᱯᱟᱴᱟᱵᱤᱸᱫᱟᱹ, ᱟᱨ ᱫᱮᱡ ᱠᱟᱱᱟ ᱠᱤᱱ ᱛᱟᱭᱚᱢ ᱨᱮ ᱵᱟᱨ ᱦᱚᱲ ᱱᱟᱠᱤᱱ᱾ ᱮᱠᱫᱚᱢ ᱥᱟᱹᱛ ᱵᱟᱹᱛ ᱠᱟᱛᱮ ᱪᱚᱥᱢᱟ ᱠᱟᱱᱟ ᱠᱤᱱ᱾ ᱥᱤᱛᱩᱝ ᱠᱟᱱᱟ ᱫᱚᱢᱮ, ᱚᱱᱟᱛᱮ᱾ ᱦᱮᱸ, ᱟᱨ ᱱᱩᱭ ᱰᱨᱟᱭᱵᱷᱟᱨ ᱛᱟᱞᱮ᱾ ᱡᱚᱦᱟᱨ, ᱡᱚᱦᱟᱨ, ᱡᱚᱦᱟᱨ᱾ ᱛᱮᱦᱮᱧ ᱫᱚ ᱵᱚᱭᱦᱟ ᱠᱚ ᱪᱮᱫ ᱤᱧ ᱞᱟᱹᱭᱟ? ᱪᱟᱞᱟᱜ ᱠᱟᱱᱟᱞᱮ᱾ ᱜᱟᱹᱰᱤ ᱛᱮᱞᱮ ᱪᱟᱞᱟᱜ ᱠᱟᱱᱟ᱾ ᱟᱨ ᱱᱚᱜᱼᱚᱭ ᱥᱟᱢᱟᱝ ᱨᱮ ᱧᱮᱞ ᱧᱟᱢ ᱫᱟᱯᱮ ᱥᱮ, ᱱᱚᱜᱼᱚᱭ ᱱᱚᱣᱟ ᱫᱚ ᱦᱩᱭᱩᱜ ᱠᱟᱱᱟ ᱠᱟᱠᱩ᱾ ᱟᱨ ᱟᱞᱮ ᱡᱟᱱᱟᱢ ᱫᱤᱥᱚᱢ ᱞᱮ ᱦᱤᱡᱩᱜ ᱫᱚ, ᱱᱚᱣᱟ ᱠᱟᱠᱩ᱾ ᱟᱫᱚ ᱞᱮ ᱛᱤᱭᱳᱜ ᱞᱮᱜᱮ, ᱛᱟᱨᱯᱚᱨᱮ ᱞᱮ ᱟᱫᱚ ᱞᱮ ᱟᱨᱦᱚᱸ ᱞᱮ ᱛᱟᱨᱯᱚᱨᱮ ᱡᱚᱡᱚᱢ ᱛᱤ ᱥᱮᱫ ᱞᱮ ᱪᱟᱞᱟᱜᱼᱟ᱾ ᱛᱚ ᱯᱟᱴᱟᱵᱤᱸᱫᱟᱹ ᱱᱚᱣᱟ ᱦᱚᱨ ᱛᱮ ᱪᱟᱞᱟᱣ ᱜᱟᱱᱚᱜᱼᱟ᱾ ᱜᱟᱹᱰᱤ ᱞᱟᱜᱟ ᱯᱮ ᱦᱟᱯᱮ, ᱦᱟᱯᱮ᱾ ᱵᱤᱱ ᱵᱟᱵᱮᱨ ᱛᱮᱢ ᱛᱚᱞ ᱠᱤᱫᱤᱧᱟ, ᱢᱟᱭᱟ ᱡᱷᱟᱹᱞᱤ ᱛᱮᱢ ᱡᱷᱟᱹᱞᱤ ᱠᱤᱫᱤᱧᱟ᱾ ᱵᱤᱱ ᱵᱟᱵᱮᱨ ᱛᱮᱢ ᱛᱚᱞ ᱠᱤᱫᱤᱧᱟ, ᱢᱟᱭᱟ ᱡᱷᱟᱹᱞᱤ ᱛᱮᱢ ᱡᱷᱟᱹᱞᱤ ᱠᱤᱫᱤᱧᱟ᱾ ᱤᱧ ᱫᱚ, ᱤᱧ ᱫᱚ ᱞᱩᱢᱟᱹᱢ ᱞᱮᱠᱟ ᱫᱚ, ᱤᱧ ᱫᱚ ᱞᱩᱢᱟᱹᱢ ᱞᱮᱠᱟ ᱫᱚ᱾ ᱫᱚᱢᱮ ᱨᱟᱥᱛᱟ ᱠᱷᱟᱨᱟᱯ᱾ ᱦᱤᱡᱩᱜ ᱠᱟᱱᱟ ᱦᱟᱸᱜ ᱱᱚᱣᱟ ᱮᱞᱵᱟᱢ ᱫᱚ ᱟᱹᱰᱤ ᱞᱚᱜᱚᱱ᱾ ᱧᱮᱞ ᱛᱟᱵᱚᱱ ᱯᱮ ᱱᱚᱣᱟ ᱨᱮᱱᱟᱜ ᱠᱮᱪᱟᱜ ᱠᱮᱪᱟᱜ ᱮᱞᱵᱟᱢ ᱦᱤᱡᱩᱜ ᱠᱟᱱᱟ᱾ ᱮᱠᱫᱚᱢ ᱵᱤᱱ ᱵᱟᱵᱮᱨ ᱛᱮᱢ ᱛᱚᱞ ᱠᱤᱫᱤᱧᱟ᱾ ᱵᱤᱱ ᱵᱟᱵᱮᱨ ᱛᱮᱢ ᱛᱚᱞ ᱠᱤᱫᱤᱧᱟ᱾ ᱯᱟᱞᱮ ᱨᱚᱲ ᱜᱮ ᱦᱮᱲᱮᱢ, ᱟᱢᱟᱜ ᱞᱟᱸᱫᱟ ᱜᱮ ᱦᱮᱲᱮᱢᱟ, ᱠᱷᱟᱹᱞᱤ ᱥᱤᱵᱤᱞ ᱞᱚᱲᱮ ᱛᱮᱜᱮᱧ ᱛᱚᱞᱚᱜ ᱠᱟᱱᱟ᱾ ᱩᱛᱟᱹ ᱦᱩᱞᱤ ᱢᱚᱱᱮ ᱚᱨᱚᱜ ᱠᱟᱱᱟ, ᱦᱟᱨᱟ ᱡᱩᱣᱟᱹᱱ ᱛᱚᱨᱟ ᱱᱚᱣᱟ ᱢᱚᱱᱮ ᱜᱮ᱾ ᱟᱹᱰᱤ ᱪᱮᱦᱨᱟ ᱪᱮᱦᱨᱟ ᱥᱮᱨᱮᱧ ᱮ ᱚᱞᱟ᱾ ᱱᱩᱭᱟᱜ ᱥᱮᱨᱮᱧ ᱢᱤᱫᱴᱟᱝ ᱰᱚᱜᱚᱨ ᱢᱟᱹᱭᱮ ᱥᱮᱨᱮᱧ ᱠᱟᱫᱟ, ᱟᱸᱡᱚᱢ ᱛᱟᱭ ᱯᱮ᱾ ᱱᱚᱜᱼᱚᱭ ᱛᱟᱯᱮ ᱤᱭᱟᱹ ᱢᱳᱲ᱾ ᱱᱚᱣᱟᱴᱟᱜ ᱛᱮᱜᱮ᱾ ᱱᱚᱣᱟᱴᱟᱜ ᱛᱮᱜᱮ ᱚᱠᱟᱴᱟᱜ ᱛᱮ? ᱯᱟᱴᱟᱵᱤᱸᱫᱟᱹ? ᱯᱟᱴᱟᱵᱤᱸᱫᱟᱹ ᱦᱟᱱᱟ, ᱦᱟᱱᱟ᱾ ᱦᱟᱱᱟ ᱥᱚᱡᱷᱮ ᱥᱮ? ᱢᱳᱦᱚᱱᱯᱩᱨ ᱵᱚᱱ ᱞᱟᱹᱭ ᱫᱚ᱾ ᱦᱳᱭ ᱛᱚ, ᱱᱚᱣᱟ ᱫᱚ, ᱱᱚᱣᱟ ᱫᱚ ᱤᱭᱟᱹ, ᱢᱳᱦᱚᱱᱯᱩᱨ ᱫᱚ ᱞᱮᱸᱜᱟ ᱛᱤ ᱫᱷᱟᱨᱮ᱾ ᱱᱚᱣᱟ ᱛᱮ ᱥᱮ? ᱢᱳᱦᱚᱱᱯᱩᱨ ᱫᱚ ᱞᱮᱸᱜᱟ ᱛᱤ, ᱱᱚᱣᱟ ᱫᱚ ᱮ ᱵᱟᱹᱵᱩ, ᱯᱟᱴᱟᱵᱤᱸᱫᱟᱹ ᱦᱚᱨ ᱚᱠᱟ ᱥᱮᱫ ᱨᱮᱭᱟ? ᱯᱟᱴᱟᱵᱤᱸᱫᱟᱹ? ᱦᱮᱸ᱾ ᱢᱳᱦᱚᱱᱯᱩᱨ ᱫᱚ, ᱱᱚᱣᱟ ᱫᱚ ᱵᱤᱨᱤᱰᱟᱸᱜᱟᱢ ᱞᱟᱹᱭ ᱫᱚ᱾ ᱦᱚᱸᱜᱼᱚ ᱱᱟᱴᱟᱜ ᱛᱮ ᱵᱤᱨᱤᱰᱟᱸᱜᱟ᱾ ᱵᱤᱨᱤᱰᱟᱸᱜᱟ ᱮᱴᱟᱭ ᱡᱟᱣᱟ ᱡᱟᱵᱮ ᱵᱟᱹᱵᱩ? ᱯᱟᱴᱟᱵᱤᱸᱫᱟᱹ? আচ্ছা। ভালো রাস্তা, ইনি ᱞᱟᱹᱭ ᱫᱤᱧ ᱥᱮ ভালো রাস্তা। না, আমরা, হ্যাঁ? আমরা গ্রামের ভিতরে ঢুকে